ᱛᱚ ᱱᱤᱛᱚᱝ ᱫᱚ ᱱᱟᱦᱟᱜ ᱚᱰᱚᱠᱚᱜ ᱠᱟᱱᱟᱞᱤᱧ ᱟᱞᱮ ᱚᱲᱟᱜ ᱵᱟᱠᱷᱨᱟ ᱥᱮᱱᱚᱜ ᱵᱟᱠᱷᱨᱟ᱾ ᱟᱨ ᱛᱮᱦᱮᱧ ᱫᱚ ᱵᱟᱭᱤᱠ ᱛᱮᱜᱮ ᱱᱟᱦᱟᱜ ᱞᱤᱧ ᱥᱮᱱᱚᱜᱼᱟ᱾ ᱟᱨ ᱩᱱᱤ ᱚᱱᱛᱮ ᱨᱮᱰᱤ ᱠᱟᱛᱮ ᱚᱰᱚᱠᱚᱜ ᱠᱟᱱᱟ᱾ ᱟᱨ ᱤᱧ ᱢᱟ ᱯᱷᱳᱨ ᱦᱩᱭᱞᱟᱨ ᱞᱟᱜᱟ ᱱᱤᱛᱚᱝ ᱫᱷᱟᱹᱵᱤᱡ ᱵᱟᱹᱧ ᱪᱮᱫ ᱟᱠᱟᱫᱼᱟ᱾ ᱛᱚ ᱚᱱᱟ ᱠᱷᱟᱹᱛᱤᱨ ᱛᱮ, ᱵᱟᱝᱠᱷᱟᱱ ᱯᱷᱳᱨ ᱦᱩᱭᱞᱟᱨ ᱢᱮᱱᱟᱜ ᱜᱮᱭᱟ, ᱥᱮᱱ ᱫᱟᱲᱮᱭᱟᱜ ᱠᱮᱫ, ᱢᱚᱛᱞᱚᱵ ᱥᱮᱱ ᱠᱚᱜᱼᱟ ᱞᱤᱧ ᱦᱩᱱᱟᱹᱝ᱾ ᱛᱚ ᱯᱨᱟᱭ ᱤᱧ ᱴᱟᱭᱤᱢ ᱵᱟᱹᱧ ᱧᱟᱢᱮᱫᱼᱟ ᱯᱷᱳᱨ ᱦᱩᱭᱞᱟᱨ ᱪᱮᱫᱚᱜ ᱵᱟᱠᱷᱨᱟ᱾ ᱟᱨ ᱪᱮᱫ ᱡᱚᱢ ᱠᱮᱜ ᱟᱹᱧ, ᱩᱱᱟᱹᱜ ᱡᱟᱹᱯᱤᱫ ᱥᱟᱱᱟᱧ ᱠᱟᱱᱟ, ᱤᱧ ᱢᱟ ᱢᱟᱦᱫᱮᱨ ᱦᱤᱞᱳᱜ ᱠᱷᱚᱱ ᱴᱷᱤᱠ ᱥᱮ ᱡᱟᱹᱯᱤᱫ ᱵᱟᱹᱱᱩᱜ ᱟᱹᱱᱤᱡ᱾ ᱟᱨ ᱦᱚᱞᱟ ᱛᱤᱱᱟᱹᱜ ᱧᱤᱫᱟᱹ 2ᱴᱟ ᱜᱟᱱ ᱡᱚᱠᱷᱟᱡ ᱡᱟᱹᱯᱤᱫ ᱟᱠᱟᱫ ᱟᱹᱧ, 2ᱴᱟ 2:30ᱴᱟ ᱜᱟᱱ ᱡᱚᱠᱷᱟᱡ, ᱥᱮᱛᱟᱜ ᱵᱮᱨᱮᱫ ᱟᱠᱟᱱᱟᱹᱧ 7ᱴᱟ ᱜᱟᱱ ᱡᱚᱠᱷᱟᱡ, ᱯᱟᱞᱮ 6ᱴᱟ, 6:30ᱴᱟ ᱡᱚᱠᱷᱟᱡ᱾ ᱮ, ᱦᱤᱡᱩᱜ ᱢᱮ ᱞᱚᱜᱚᱱ᱾ ᱟᱨ ᱱᱤᱛᱚᱝ ᱱᱟᱦᱟᱜ ᱛᱤᱱᱟᱹᱜ 40 ᱢᱤᱱᱤᱴ ᱜᱟᱱ ᱟᱞᱮ ᱚᱲᱟᱜ ᱱᱟᱦᱟᱜ ᱞᱟᱜᱟᱜᱼᱟ᱾ ᱚᱠᱚᱭ ᱠᱚ ᱟᱞᱮ ᱚᱲᱟᱜ ᱯᱮ ᱧᱮᱞ ᱟᱠᱟᱫ ᱠᱷᱟᱱ ᱴᱷᱤᱠ ᱜᱮᱭᱟ, ᱵᱟᱯᱮ ᱧᱮᱞ ᱟᱠᱟᱫ ᱠᱷᱟᱱ ᱫᱮᱠᱷᱟᱣ ᱟᱯᱮᱭᱟ ᱱᱟᱦᱟᱜ ᱟᱞᱮ ᱚᱲᱟᱜ᱾ ᱟᱨ ᱪᱮᱫ, ᱟᱞᱮ ᱚᱲᱟᱜ ᱨᱮᱦᱚᱸ ᱱᱟᱦᱟᱜ ᱛᱟᱺᱜᱤ, ᱮᱠᱪᱩᱭᱮᱞᱤ ᱞᱟᱹᱭᱟᱫ ᱠᱚᱣᱟ ᱥᱮᱛᱟᱜ ᱨᱮᱜᱮ ᱱᱟᱦᱟᱜ ᱞᱤᱧ ᱥᱮᱴᱮᱨᱚᱜ ᱠᱟᱱᱟ, ᱢᱮᱱᱠᱷᱟᱱ ᱱᱤᱛᱚᱝ ᱫᱷᱟᱹᱵᱤᱡ ᱟᱹᱣᱨᱤ ᱞᱤᱧ ᱥᱮᱴᱮᱨᱚᱜᱼᱟ᱾ ᱩᱱᱤ ᱪᱮᱫ ᱪᱚᱭ ᱪᱤᱠᱟᱹᱭᱮᱫ, ᱵᱟᱵᱟ, ᱧᱮᱞᱮ ᱯᱮ ᱦᱮᱡ ᱮᱱᱟ᱾ ᱟᱢ ᱫᱚ ᱵᱟᱢ ᱵᱞᱚᱜᱤᱝ ᱮᱜᱼᱟ? ᱵᱟᱝ᱾ ᱦᱳᱣᱟᱭᱤᱴ, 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 ᱦᱳᱣᱟᱭᱤᱴ᱾ ᱢᱮᱪᱤᱝ ᱮ ᱦᱚᱨᱚᱜ᱾ ᱯᱟᱹᱣᱲᱟᱹ ᱞᱮ ᱧᱩᱭᱮᱫᱼᱟ ᱟᱨ ᱵᱮᱠᱟᱨ ᱜᱮᱭᱟ ᱯᱩᱨᱟᱹ᱾ ᱡᱟᱦᱟᱸ ᱞᱮᱠᱟ ᱵᱷᱟᱵᱮ ᱞᱤᱧ ᱮᱠᱥᱯᱮᱠᱴ ᱛᱟᱦᱮᱸ ᱞᱮᱱᱟ, ᱵᱟᱹᱱᱩᱜ ᱟᱹᱱᱤᱡ, ᱵᱟᱴ ᱟᱫᱷᱟ ᱦᱚᱨ ᱜᱮ ᱱᱟᱦᱟᱜ ᱥᱮᱴᱮᱨ ᱟᱠᱟᱱᱟᱞᱤᱧ᱾ ᱟᱨ ᱱᱚᱸᱰᱮ ᱠᱷᱚᱱ ᱛᱤᱱᱟᱹᱜ ᱠᱤᱞᱳᱢᱤᱴᱟᱨ? 25 ᱠᱤᱞᱳᱢᱤᱴᱟᱨ ᱯᱟᱞᱮᱫ ᱦᱩᱭᱩᱜᱼᱟ ᱱᱟᱦᱟᱜ᱾ ᱱᱩᱭ ᱫᱟᱜ ᱛᱮᱛᱟᱝ ᱠᱮᱫᱮᱭᱟ, ᱮᱱᱠᱷᱟᱱ ᱫᱟᱜ ᱛᱮᱛᱟᱝ ᱠᱮᱫᱮ ᱠᱷᱟᱱ ᱯᱟᱹᱣᱲᱟᱹ ᱜᱮᱞᱟᱝ ᱧᱩᱭᱟ᱾ ᱟᱨ ᱦᱚᱨ ᱨᱮ ᱵᱟᱲᱟᱭ ᱯᱮ, ᱪᱚᱥᱢᱟ ᱦᱚᱨᱚᱜ ᱟᱠᱟᱫ ᱤᱧ ᱰᱨᱟᱭᱤᱵᱷ ᱨᱮ, ᱟᱨ ᱟᱡ ᱪᱚᱥᱢᱟ ᱦᱚᱨᱚᱜ ᱠᱟᱛᱮ ᱛᱟᱭᱚᱢ ᱨᱮ ᱯᱩᱨᱟᱹ ᱥᱴᱟᱭᱤᱞ ᱠᱟᱛᱮ ᱫᱩᱲᱩᱵ ᱟᱠᱟᱱᱟ᱾ ᱢᱮᱛᱟᱭ ᱠᱟᱹᱱᱟᱹᱧ, "ᱫᱮ ᱢᱮᱱᱟ, ᱟᱢ ᱫᱚ ᱦᱮᱞᱢᱮᱴ ᱜᱮ ᱦᱚᱨᱚᱜ ᱠᱟᱜ ᱢᱮ, ᱩᱱᱟᱹᱜ ᱥᱤᱛᱩᱝ ᱠᱟᱱᱟ, ᱞᱚᱞᱚ ᱦᱚᱭ ᱵᱟᱡᱟᱜ ᱠᱟᱱᱟ ᱥᱮ, ᱟᱹᱰᱤ ᱰᱮᱧᱡᱟᱨ᱾" ᱪᱮᱫ ᱞᱮᱠᱟ ᱵᱩᱡᱷᱟᱹᱜ ᱠᱟᱱᱟ ᱫᱩᱠ? ᱜᱟᱹᱰᱤ ᱤᱧᱤᱧ ᱞᱟᱜᱟᱭᱮᱜᱼᱟ, ᱡᱟᱹᱥᱛᱤ ᱦᱚᱸ ᱵᱟᱝᱟ, 60, 70 ᱛᱮ ᱦᱮᱡ ᱮᱱᱟᱹᱧ᱾ ᱢᱟᱱᱮ ᱥᱤᱛᱩᱝ ᱵᱟᱡᱟᱜ ᱠᱟᱱᱟ ᱥᱮ ᱦᱚᱭ, ᱛᱚ ᱚᱱᱟ ᱠᱷᱟᱹᱛᱤᱨ ᱛᱮ ᱯᱩᱨᱟᱹ ᱢᱮᱫᱦᱟ ᱨᱮ, ᱯᱩᱨᱟᱹ ᱦᱚᱲᱢᱚ ᱠᱚᱨᱮ ᱯᱩᱨᱟᱹ ᱞᱚᱞᱚ ᱜᱮ ᱵᱩᱡᱷᱟᱹᱜ ᱠᱟᱱᱟ, ᱯᱩᱨᱟᱹ ᱥᱤᱛᱩᱝ ᱞᱚᱞᱚ ᱦᱚᱭ᱾ ᱟᱨ ᱱᱩᱭ ᱢᱟ ᱞᱟᱸᱜᱟᱭᱮᱱᱟ, ᱢᱮᱱᱮᱫᱼᱟ ᱯᱩᱨᱟᱹ ᱢᱟᱱᱮ ᱠᱟᱹᱴᱤᱡ ᱮᱴᱟᱜ ᱫᱷᱟᱨᱟ ᱵᱩᱡᱷᱟᱹᱜ ᱠᱟᱱᱟ᱾ ᱤᱧ ᱵᱷᱟᱹᱭ, ᱤᱧ ᱪᱮᱫ ᱞᱮᱠᱟ ᱵᱩᱡᱷᱟᱹᱜ ᱠᱟᱱᱟ, ᱰᱨᱤᱢ ᱨᱮ ᱡᱟᱦᱟᱸ ᱞᱮᱠᱟ ᱵᱟᱠᱚ ᱥᱮᱱᱚᱜᱼᱟ ᱡᱮ, ᱢᱟᱱᱮ ᱪᱮᱫ ᱢᱟᱥᱮ, ᱤᱧ ᱫᱚ ᱢᱟᱱᱮ ᱟᱛᱢᱟ ᱛᱤᱧ ᱫᱟᱬᱟᱱ ᱠᱟᱱ ᱞᱮᱠᱟᱧ ᱵᱩᱡᱷᱟᱹᱣᱮᱫᱼᱟ᱾ ᱤᱧ ᱜᱟᱹᱰᱤ ᱞᱟᱜᱟ ᱟᱠᱟᱫ ᱞᱮᱠᱟ ᱫᱚ ᱵᱟᱹᱧ ᱵᱩᱡᱷᱟᱹᱣᱮᱫᱼᱟ, ᱚᱱᱠᱟ ᱵᱩᱡᱷᱟᱹᱣ᱾ ᱤᱧ ᱢᱤᱫᱴᱮᱱ ᱟᱨ ᱤᱧᱟᱹᱜ ᱟᱛᱢᱟ ᱢᱤᱫᱴᱮᱱ, ᱚᱱᱠᱟᱧ ᱴᱷᱤᱠᱟᱹᱭᱮᱫᱼᱟ᱾ अरे सच में कि मैं मर गया, मरने के बाद गाड़ी चलाने से जैसे लगता है ना, वैसे लग रहा था। चलो, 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 और थोड़ा पानी पी ले, ᱟᱨ ᱛᱷᱚᱲᱟ ᱫᱟᱜ ᱧᱩᱭ ᱢᱮ᱾ ᱟᱨ ᱪᱚᱞ᱾ ᱯᱩᱨᱟᱹ ᱵᱮᱠᱟᱨ ᱯᱟᱹᱣᱨᱟᱹ ᱛᱟᱦᱮᱸ ᱞᱮᱱᱟ, ᱚᱱᱟ ᱠᱷᱚᱱ ᱵᱮᱨᱮᱞ ᱫᱟᱜ ᱜᱮ ᱧᱩ ᱞᱮᱠᱷᱟᱱ ᱴᱷᱤᱠ ᱠᱚᱜᱼᱟ᱾ ᱟᱨ ᱱᱚᱰᱮ ᱵᱟᱦᱟ ᱠᱚ ᱤᱫᱤᱭᱮᱫᱟ᱾ ଏମିତିକା ଯାଇପାରିବ? ଯା। ᱱᱚᱣᱟ ᱵᱟᱦᱟ, ᱚᱱᱟ ᱠᱚ ᱫᱚᱠᱟᱱ ᱵᱟᱞᱟ ᱵᱟᱨ ᱦᱚᱲ ᱠᱤᱱ ᱤᱫᱤᱭᱮᱫᱟ᱾ ᱞᱟᱹᱭ ᱢᱮ᱾ ᱤᱧ ᱠᱚ ᱵᱟᱹᱧ ᱞᱟᱜᱟᱣ ᱠᱟᱱᱟ᱾ ᱛᱚ ᱫᱮᱞᱟ ᱵᱚᱱ᱾ ᱛᱮᱦᱮᱧ ᱡᱚᱛᱚ ᱯᱮᱴᱨᱳᱞ ᱴᱮᱝᱠᱤ ᱠᱚᱦᱚᱸ ᱵᱚᱱᱫ ᱜᱮᱭᱟ ᱮᱠᱪᱩᱭᱮᱞᱤ, ᱪᱮᱫᱟᱜ ᱥᱮ ᱛᱮᱦᱮᱧ ᱦᱳᱞᱤ ᱠᱟᱱᱟ᱾ ᱳᱦᱳ, ᱦᱮᱯᱤ ᱦᱳᱞᱤ᱾ ᱦᱮᱸ, ᱮᱭ ᱪᱮ ᱪᱟᱯᱚᱞ, ᱦᱮᱯᱤ ᱦᱳᱞᱤ ᱟᱯᱮ ᱡᱚᱛᱚ ᱦᱚᱲ ᱠᱚ, ᱵᱟᱹᱧ ᱣᱤᱥ ᱟᱠᱟᱫ ᱯᱮᱭᱟ᱾ ᱟᱨ ᱥᱟᱹᱜᱩᱱ ᱵᱟᱦᱟ ᱵᱚᱸᱜᱟ᱾ ᱵᱟᱦᱟ ᱵᱚᱸᱜᱟ ᱦᱚᱸ ᱪᱟᱹᱞᱩ ᱟᱠᱟᱱᱟ, ᱦᱳᱞᱤ ᱦᱚᱸ᱾ ᱚᱠᱚᱭ ᱦᱳᱞᱤ ᱯᱮ ᱥᱮᱞᱤᱵᱨᱮᱴ ᱮᱫ ᱠᱷᱟᱱ ᱦᱮᱯᱤ ᱦᱳᱞᱤ, ᱵᱟᱦᱟ ᱵᱚᱸᱜᱟ ᱠᱷᱟᱱ ᱥᱟᱹᱜᱩᱱ ᱵᱟᱦᱟ ᱵᱚᱸᱜᱟ᱾ ᱟᱨ ᱱᱩᱭ ᱞᱚᱜᱚᱱ ᱜᱮ ᱵᱟᱭ ᱞᱚᱜᱚᱱᱚᱜ ᱠᱟᱱᱟ, ᱛᱤᱱ ᱨᱮᱞᱤᱧ ᱥᱮᱴᱮᱨᱚᱜᱼᱟ? ᱪᱚᱞᱚ, ᱯᱚᱭᱥᱟ ᱫᱮᱞᱩ ᱠᱤ? ᱱᱚᱣᱟ ᱵᱟᱦᱟ, ᱚᱱᱟ ᱠᱚ ᱫᱚᱠᱟᱱ ᱵᱟᱞᱟ ᱵᱟᱨ ᱦᱚᱲ ᱠᱤᱱ ᱤᱫᱤᱭᱮᱫ ସେଇଟା। ᱞᱟᱹᱭ ᱢᱮ᱾ ᱤᱧ ᱠᱚ ᱵᱟᱹᱧ ᱞᱟᱜᱟᱣ ᱠᱟᱱᱟ᱾ ପୋଡ଼ି ଯାଇଥିବ। ᱛᱚ ᱫᱮᱞᱟ ᱵᱚᱱ᱾ ᱛᱮᱦᱮᱧ ᱡᱚᱛᱚ ᱯᱮᱴᱨᱳᱞ ᱴᱮᱝᱠᱤ ᱠᱚᱦᱚᱸ ᱵᱚᱱᱫ ᱜᱮᱭᱟ ᱮᱠᱪᱩᱭᱮᱞ ᱨᱮ, ᱪᱮᱫᱟᱜ ᱥᱮ ᱛᱮᱦᱮᱧ ᱦᱳᱞᱤ ᱠᱟᱱᱟ᱾ ᱳᱦᱳ, ᱦᱮᱯᱤ ᱦᱳᱞᱤ᱾ ᱦᱮᱸ, ᱮᱭ ᱪᱮ ᱪᱟᱯᱚᱞ, ᱦᱮᱯᱤ ᱦᱳᱞᱤ ᱟᱯᱮ ᱡᱚᱛᱚ ᱦᱚᱲ ᱠᱚ, ᱵᱟᱹᱧ ᱣᱤᱥ ᱟᱠᱟᱫ ᱯᱮᱭᱟ᱾ ᱟᱨ ᱥᱟᱹᱜᱩᱱ ᱵᱟᱦᱟ ᱵᱚᱸᱜᱟ᱾ ᱵᱟᱦᱟ ᱵᱚᱸᱜᱟ ᱦᱚᱸ ᱪᱟᱹᱞᱩ ᱟᱠᱟᱱᱟ, ᱦᱳᱞᱤ ᱦᱚᱸ᱾ ᱚᱠᱚᱭ ᱦᱳᱞᱤ ᱯᱮ ᱥᱮᱞᱤᱵᱨᱮᱴ ᱮᱫ ᱠᱷᱟᱱ ᱦᱮᱯᱤ ᱦᱳᱞᱤ, ᱵᱟᱦᱟ ᱵᱚᱸᱜᱟ ᱠᱷᱟᱱ ᱥᱟᱹᱜᱩᱱ ᱵᱟᱦᱟ ᱵᱚᱸᱜᱟ᱾ ᱟᱨ ᱱᱩᱭ ᱞᱚᱜᱚᱱ ᱜᱮ ᱵᱟᱭ ᱞᱚᱜᱚᱱᱚᱜ ᱠᱟᱱᱟ, ᱛᱤᱱ ᱨᱮᱞᱤᱧ ᱥᱮᱴᱮᱨᱚᱜᱼᱟ? ᱪᱚᱞᱚ, ᱯᱚᱭᱥᱟ ᱫᱮᱞᱩ ᱠᱤ? ᱨᱟᱯᱟᱜᱮᱫ ᱢᱮᱭᱟ ᱠᱚ, ᱦᱮᱸ? ᱨᱟᱯᱟᱜ, ᱨᱟᱯᱟᱜ, ᱦᱮᱸ? ଫାର୍ଷ୍ଟ ଟାଇମ୍ ମୁଁ ଏଇଠି ଆମ୍ବ ତୁମ ଘରେ ଖାଇଲି। କାଇଁ ବେ? କାଇଁ ଆମ୍ବ? ଖାଇ ଦେଇଛୁ ନା ଖାଇବୁ? ଖାଇବି। କିଶଟା? ମୁଁ ତ ହାଣ୍ଡିଆ ମଣ୍ଡିଆ ପିଇ ଦେଇଛୁ ବା, ତୋ ଆଖି। ᱟᱹᱞᱤᱧ ᱫᱚ ᱱᱚᱛᱮ ᱠᱷᱚᱱ ᱜᱮ᱾ ᱦᱮᱸ᱾ ᱟᱨ ᱱᱤᱛᱚᱝ ᱟᱞᱮ ᱚᱲᱟᱜ ᱴᱷᱮᱱ ᱞᱤᱧ ᱥᱮᱴᱮᱨ ᱞᱮᱱᱟ᱾ ᱩᱨᱢᱤᱞᱟ ᱛᱟᱭᱚᱢ ᱛᱮ ᱦᱤᱡᱩᱜ ᱠᱟᱱᱟ, ᱫᱟᱜ ᱠᱚ ᱧᱩ ᱠᱮᱜᱼᱟ᱾ ᱟᱨ ᱦᱮᱡ ᱥᱚᱸᱜᱮ ᱩᱞ ᱞᱮ ᱧᱮᱞ ᱧᱟᱢ ᱟᱠᱟᱫ, ᱥᱚᱠᱛᱚ ᱰᱷᱮᱨ ᱮ ᱡᱚᱢ ᱠᱮᱜᱼᱟ, ᱵᱟᱨ ᱴᱟᱹᱴᱭᱟᱹ ᱩᱞ ᱮ ᱡᱚᱢ ᱠᱮᱜᱼᱟ᱾ ᱟᱨ ᱛᱟᱨᱯᱚᱨᱮ ᱱᱤᱛᱚᱝ ᱱᱟᱦᱟᱜ ᱤᱧ ᱫᱟᱹᱭ ᱛᱟᱠᱚ ᱚᱲᱟᱜ ᱴᱷᱮᱱ ᱱᱟᱦᱟᱜ ᱞᱤᱧ ᱥᱮᱱᱚᱜ ᱠᱟᱱᱟ᱾ ᱟᱨ ᱚᱱᱛᱮ ᱨᱮ ᱡᱚᱴᱟᱣ ᱛᱤᱧ ᱦᱚᱦᱚᱣᱟᱹᱧ ᱠᱟᱱᱟ, ᱠᱤᱥᱳ ᱵᱷᱟᱭ, ᱟᱥᱪᱤ, ᱟᱥᱪᱤ ᱨᱚ᱾ ᱟᱨ ᱱᱚᱣᱟ ᱯᱟᱥᱴᱟ ᱨᱮ ᱤᱧ ᱫᱟᱹᱭ ᱛᱟᱠᱚ ᱚᱲᱟᱜ ᱱᱟᱦᱟᱜ ᱢᱮᱱᱟᱜᱼᱟ᱾ ᱱᱚᱣᱟ ᱯᱟᱥᱴᱟ ᱨᱮ ᱱᱟᱦᱟᱜ ᱞᱤᱧ ᱥᱮᱱᱚᱜ ᱠᱟᱱᱟ᱾ ᱤᱧ ᱡᱟᱦᱟᱸ ᱦᱩᱰᱤᱧ ᱫᱟᱹᱭ ᱛᱟᱠᱚ ᱚᱲᱟᱜ ᱚᱸᱰᱮ᱾ ᱟᱨ ᱱᱚᱣᱟ ᱯᱟᱥᱴᱟ ᱨᱮᱢᱟ ᱟᱞᱮ ᱚᱲᱟᱜ ᱧᱮᱞ ᱟᱠᱟᱫ ᱜᱮᱭᱟ ᱯᱮ᱾ ᱟᱨ ᱱᱚᱛᱮ ᱫᱚ ᱠᱮᱱᱟᱞ ᱛᱟᱞᱮ᱾ ᱵᱟᱱᱟ ᱦᱚᱲ ᱠᱷᱟᱹᱞᱤ ᱡᱟᱸᱜᱟ ᱛᱮᱞᱤᱧ ᱦᱤᱡᱩᱜ ᱠᱟᱱᱟ᱾ ᱩᱱᱤ ᱢᱟ ᱦᱤᱞ ᱮ ᱦᱚᱨᱚᱜ ᱞᱮᱫᱼᱟ, ᱚᱱᱟ ᱵᱟᱭ ᱦᱚᱨᱚᱜ ᱫᱟᱲᱮᱭᱟᱜᱼᱟ, ᱟᱹᱰᱤ ᱴᱟᱭᱤᱢ ᱞᱟᱜᱟᱜᱼᱟ᱾ ᱚᱱᱟ ᱠᱷᱟᱹᱛᱤᱨ ᱛᱮ᱾ ᱟᱨ ᱥᱤᱛᱩᱝ ᱦᱚᱸ ᱩᱱᱟᱹᱜ ᱠᱚ ᱥᱤᱛᱩᱝ ᱮᱜᱼᱟ ᱡᱮ ᱦᱤᱥᱟᱹᱵ ᱵᱟᱦᱨᱮ᱾ ᱪᱮᱫ ᱞᱮᱠᱟᱨᱮ ᱩᱱᱟᱹᱜ ᱡᱚᱡᱚ ᱩᱞᱮ ᱡᱚᱢ ᱠᱮᱜᱼᱟ? ᱥᱮᱛᱟᱜ ᱠᱷᱚᱱ ᱡᱚᱡᱚ ᱜᱮ ᱡᱚᱢᱮᱜᱼᱟ, ᱡᱚᱡᱚ ᱫᱟᱠᱟ, ᱡᱚᱡᱚ ᱩᱞ᱾ ᱟᱭᱳ ᱦᱚᱦᱚᱭ ᱢᱮ ᱫᱚ᱾ ᱱᱩᱭ ᱫᱚ ᱯᱚᱠᱮᱴ ᱵᱷᱚᱬᱡᱟ᱾ ᱱᱩᱭᱟᱜ ᱧᱩᱛᱩᱢ ᱫᱚ ᱯᱚᱠᱮᱴ᱾ ᱢᱩᱠᱮᱥ ᱛᱟᱭ ᱧᱩᱛᱩᱢ, ᱯᱚᱠᱮᱴ, ᱯᱚᱠᱮᱴ ᱞᱮ ᱦᱚᱦᱚᱣᱟᱭᱟ, ᱯᱚᱠᱮᱴ᱾ ᱯᱚᱠᱮᱴ ᱵᱷᱚᱬᱡᱟ᱾ ନା, ନା, ସେଇଟା ବଡ଼ କ୍ୟାମେରା ଥିଲା। ᱮᱠᱪᱩᱭᱮᱞ ᱩᱨᱢᱤᱞᱟ ᱢᱟ ᱡᱟᱹᱯᱤᱫ ᱞᱮᱜᱼᱟ, ᱛᱟᱨᱯᱚᱨᱮ ᱵᱮᱨᱮᱫ ᱨᱮ ᱛᱤᱱᱟᱹᱜ 3ᱴᱟ ᱜᱟᱱ ᱡᱚᱠᱷᱟᱜ ᱠᱷᱚᱱᱮ ᱡᱟᱹᱯᱤᱫ ᱟᱠᱟᱫᱼᱟ᱾ ᱦᱮᱡ ᱠᱟᱛᱮ ᱫᱟᱠᱟ ᱦᱚᱸ ᱵᱟᱹᱞᱤᱧ ᱡᱚᱢ ᱞᱮᱜᱼᱟ᱾ ᱠᱟᱹᱴᱤᱡ ᱚᱲᱟᱜ ᱦᱚᱲ ᱥᱟᱞᱟᱜ ᱨᱚᱯᱚᱲ ᱵᱟᱲᱟᱜ ᱠᱟᱱ ᱛᱟᱦᱮᱱᱤᱧ ᱤᱧ ᱢᱟ, ᱟᱨ ᱛᱟᱨᱯᱚᱨᱮ ᱩᱨᱢᱤᱞᱟ ᱡᱟᱹᱯᱤᱫ ᱠᱮᱜᱼᱟ, ᱵᱮᱨᱮᱫ ᱠᱟᱛᱮ ᱫᱟᱠᱟᱭ ᱡᱚᱢ ᱠᱮᱜᱼᱟ, ᱤᱧ ᱫᱚ ᱵᱟᱹᱧ ᱡᱚᱢ ᱟᱠᱟᱫᱼᱟ ᱱᱟᱦᱟᱜ᱾ ᱪᱮᱫᱟᱜ ᱥᱮᱛᱟᱜ ᱯᱩᱨᱤᱧ ᱡᱚᱢ ᱞᱮᱜᱼᱟ ᱟᱨ ᱵᱟᱭ ᱡᱚᱢ ᱥᱟᱱᱟᱧ ᱠᱟᱱ ᱛᱟᱦᱮᱸᱫ᱾ ᱛᱟᱨᱯᱚᱨᱮ ᱯᱞᱟᱱ ᱠᱮᱜᱼᱟ ᱞᱤᱧ ᱪᱟᱴ ᱡᱚᱢ ᱞᱟᱝ ᱥᱮᱱᱚᱜᱼᱟ᱾ ᱪᱟᱴ ᱢᱟᱨᱠᱮᱴ ᱞᱤᱧ ᱦᱮᱡ ᱞᱮᱱᱟ, ᱢᱮᱱᱠᱷᱟᱱ ᱢᱟᱨᱠᱮᱴ ᱛᱮᱦᱮᱧ ᱦᱳᱞᱤ ᱵᱟᱠᱷᱨᱟ ᱛᱮ ᱜᱚᱴᱟ ᱫᱚᱠᱟᱱ ᱠᱚ ᱵᱚᱱᱫ ᱢᱟ ᱱᱟᱦᱟᱜ ᱵᱚᱱᱫ ᱜᱮᱭᱟ᱾ ᱚᱱᱟ ᱟᱨ ᱠᱟᱹᱴᱤᱡ ᱟᱹᱭᱩᱵ ᱟᱹᱭᱩᱵ ᱠᱚᱛᱮ ᱱᱟᱦᱟᱜ ᱠᱷᱩᱞᱟᱹᱜᱼᱟ ᱱᱟᱦᱟᱜ᱾ ᱛᱟᱨᱯᱚᱨᱮ ᱟᱞᱮ ᱟᱹᱛᱩ ᱠᱚ ᱴᱚᱞᱟ ᱠᱚᱞᱮ ᱫᱟᱬᱟᱱ ᱠᱟᱱᱟᱞᱤᱧ, ᱠᱟᱹᱴᱤᱡ ᱟᱥᱮᱱ ᱧᱚᱜᱮ ᱠᱟᱹᱱᱟᱹᱧ ᱱᱚᱛᱮᱱᱟᱜ ᱫᱤᱥᱚᱢ᱾ ᱟᱨ ᱱᱚᱛᱮ ᱢᱟ ᱮᱠᱪᱩᱭᱮᱞᱤ ᱚᱱᱠᱟ ᱥᱟᱱᱛᱟᱲ ᱫᱤᱥᱚᱢ ᱵᱟᱝ ᱠᱟᱱᱟ, ᱫᱤᱥᱩᱣᱟᱹ ᱢᱟᱱᱮ ᱳᱰᱤᱭᱟ ᱢᱟᱨᱠᱮᱴ ᱮᱨᱤᱭᱟ ᱠᱟᱱᱟ, ᱛᱚ ᱩᱱᱟᱹᱜ ᱤᱭᱟᱹ ᱵᱟᱝᱟ᱾ ᱚᱱᱟ ᱠᱷᱟᱹᱛᱤᱨ ᱱᱚᱛᱮ ᱱᱚᱣᱟ ᱢᱤᱫᱴᱟᱝ ᱴᱚᱞᱟ ᱦᱮᱱᱟᱜᱼᱟ, ᱱᱚᱛᱮ ᱱᱟᱦᱟᱜ, ᱱᱚᱛᱮ ᱨᱮ ᱥᱟᱱᱥᱮᱴᱚᱜ ᱠᱟᱱᱟ᱾ ᱱᱚᱛᱮ ᱫᱟᱬᱟᱱ ᱞᱮ ᱦᱮᱡ ᱟᱠᱟᱱᱟ᱾ ᱨᱟᱵᱟᱝ ᱫᱤᱱ ᱠᱷᱟᱱ ᱩᱱᱟᱹᱜ ᱢᱚᱡᱟ ᱵᱩᱡᱷᱟᱹᱜᱼᱟ, ᱠᱟᱹᱴᱤᱡ ᱨᱮᱭᱟᱲ ᱨᱮᱭᱟᱲ᱾ ᱩᱫᱽᱜᱟᱹᱨ ᱫᱤᱱ ᱠᱟᱱᱟ ᱢᱮᱱᱛᱮ ᱩᱱᱟᱹᱜ ᱢᱚᱡᱟ ᱵᱟᱭ ᱵᱩᱡᱷᱟᱹᱜ ᱠᱟᱱᱟ᱾ ᱟᱨ ᱱᱤᱛᱚᱝ ᱫᱟᱬᱟ ᱵᱟᱲᱟ ᱠᱟᱛᱮ ᱚᱲᱟᱜ ᱛᱮ ᱱᱟᱦᱟᱜ ᱞᱮ ᱨᱩᱣᱟᱹᱲᱟ᱾ 5ᱴᱟ ᱵᱟᱡᱟᱣ ᱮᱱᱟ ᱚᱞᱨᱮᱰᱤ, 6ᱴᱟ ᱨᱮ ᱱᱟᱦᱟᱜ ᱞᱮ ᱨᱩᱣᱟᱹᱲᱟ᱾ ᱟᱨ ᱪᱮᱫ ᱡᱟᱹᱥᱛᱤ ᱪᱮᱫ ᱦᱚᱸ ᱵᱟᱝᱟ, ᱚᱲᱟᱜ ᱠᱚᱨᱮ ᱚᱱᱟ ᱠᱟᱹᱴᱤᱡ ᱟᱫᱷᱟᱨ ᱠᱟᱨᱰ ᱠᱚ ᱛᱤᱧ ᱢᱮᱱᱟᱜᱼᱟ, ᱚᱱᱟ ᱠᱚ ᱱᱟᱜ ᱤᱧ ᱤᱫᱤ ᱛᱚᱨᱟᱭᱟ᱾ ᱪᱮᱫᱟᱜ ᱥᱮ ᱯᱚᱨᱥ ᱠᱩᱢᱵᱽᱲᱩ ᱡᱚᱠᱷᱟᱡ ᱛᱤᱧ ᱡᱚᱛᱚᱣᱟᱜ ᱠᱩᱢᱵᱽᱲᱩ ᱪᱟᱵᱟ ᱟᱠᱟᱱᱟ᱾ ᱟᱨ ᱱᱩᱭ ᱢᱟ ᱜᱩᱢᱥᱩᱢ ᱜᱮ ᱛᱟᱦᱮᱱ ᱠᱟᱱᱟ, ᱪᱮᱫ ᱠᱚᱪᱚ ᱛᱟᱭ ᱟᱹᱲᱤᱥᱚᱜ ᱠᱟᱱᱟ᱾ ᱟᱥᱮᱱᱮ ᱠᱟᱹᱱᱟᱹᱧ, ᱠᱩᱥᱤ ᱜᱮ ᱵᱟᱝᱟ᱾ ᱪᱮᱫ ᱞᱮᱠᱟ ᱞᱚᱥᱤ ᱧᱩ ᱥᱟᱱᱟᱭᱮ ᱠᱟᱱᱟ, ᱞᱚᱥᱤ᱾ ᱞᱚᱥᱤ ᱢᱤᱱᱥ ᱛᱟᱝ ᱦᱟᱺᱰᱤ᱾ ᱛᱟᱝ ᱦᱟᱺᱰᱤ ᱫᱚ ᱵᱟᱝ, ᱚᱱᱮ ᱵᱟᱡᱟᱨ ᱨᱮ ᱧᱟᱢᱟ ᱫᱚ, ᱫᱚᱦᱤ ᱵᱟᱞᱟ ᱞᱚᱥᱤ᱾ ᱫᱚᱦᱤ ᱵᱟᱞᱟ ᱞᱚᱥᱤ ᱱᱩᱭ ᱧᱩ ᱥᱟᱱᱟ᱾ ᱤᱧ ᱦᱚᱸ ᱧᱩ ᱥᱟᱱᱟᱧ ᱠᱟᱱᱟ, ᱮᱠᱪᱩᱭᱮᱞᱤ ᱫᱚᱠᱟᱱ ᱵᱚᱱᱫ ᱜᱮᱭᱟ᱾ ᱧᱮᱞᱮᱫᱼᱟ ᱞᱤᱧ ᱦᱟᱸᱜ ᱪᱮᱫ ᱠᱚᱪᱚ ᱟᱹᱰᱤᱜᱟᱱ ᱡᱤᱱᱤᱥ ᱡᱚᱢ ᱠᱟᱛᱮ ᱱᱟᱦᱟᱜ ᱨᱩᱣᱟᱹᱲ ᱡᱚᱠᱷᱚᱱ ᱦᱟᱸᱜ ᱞᱤᱧ ᱡᱚᱢ ᱛᱚᱨᱟᱭᱟ ᱱᱟᱦᱟᱜ᱾ ᱛᱚ ᱱᱚᱣᱟ ᱠᱚᱜᱮ ᱴᱚᱞᱟ ᱱᱚᱜᱼᱚ ᱱᱚᱝᱠᱟ ᱟᱞᱮ ᱱᱚᱛᱮᱭᱟᱜ ᱫᱚ ᱱᱚᱝᱠᱟ ᱵᱟᱹᱫᱽ ᱢᱮᱱᱟᱜᱼᱟ᱾ ᱟᱨ ᱱᱚᱛᱮ ᱨᱮ ᱥᱟᱱᱥᱮᱴᱚᱜ ᱠᱟᱱᱟ᱾ ᱛᱚ ᱧᱮᱞ ᱯᱮ ᱱᱟᱦᱟᱜ ᱵᱞᱚᱜ᱾ ᱟᱨ ᱪᱮᱫ ᱵᱮᱥ ᱜᱮ ᱵᱩᱡᱷᱟᱹᱜ ᱠᱟᱱᱟ, ᱠᱟᱹᱴᱤᱡ ᱠᱟᱹᱴᱤᱡ ᱞᱚᱞᱚ ᱦᱚᱭ ᱵᱟᱡᱟᱜ ᱠᱟᱱᱟ, ᱚᱱᱟ ᱜᱮ ᱟᱹᱰᱤ ᱟᱸᱴ ᱜᱮ ᱵᱩᱡᱷᱟᱹᱜ ᱠᱟᱱᱟ᱾ ᱟᱫᱚ ᱮᱠᱪᱩᱭᱮᱞᱤ ᱨᱩᱣᱟᱹᱲ ᱮᱱᱟᱞᱤᱧ, ᱨᱩᱣᱟᱹᱲ ᱠᱟᱛᱮ ᱚᱲᱟᱜ ᱛᱮᱞᱤᱧ ᱦᱮᱡ ᱮᱱᱟ᱾ ᱦᱮᱡ ᱠᱟᱛᱮ ᱢᱟᱱᱮ ᱞᱚᱜᱚᱱ ᱞᱚᱜᱚᱱ ᱛᱮᱞᱤᱧ ᱨᱩᱣᱟᱹᱲ ᱮᱱᱟ, ᱪᱮᱫᱟᱜ ᱥᱮ ᱱᱩᱭ ᱥᱟᱹᱜᱩᱱ ᱵᱟᱹᱵᱩ ᱛᱮᱦᱮᱧ ᱦᱮᱡ ᱮᱱᱟ᱾ ᱟᱨ ᱦᱮᱸ, ᱪᱮᱫ? କିସ କହୁଛୁ? ଏପଟେ ଦେଇକି ଇଏ କରୁଛ, ଲାଇଟ୍ ସେପଟେ ରହୁଛି, ଭୂତ ଦେଖାଯିବ ତ। ଓହୋ, ᱥᱟᱹᱜᱩᱱ ᱵᱟᱹᱵᱩ ᱦᱮᱡ ᱮᱱᱟ ᱛᱮᱦᱮᱧ᱾ ᱛᱟᱨᱯᱚᱨᱮ ᱥᱮᱛᱟᱜ ᱨᱮ ᱮᱠᱪᱩᱭᱮᱞᱤ ᱯᱞᱟᱱᱤᱝ ᱛᱟᱦᱮᱸ ᱞᱮᱱᱟ ᱠᱤ ᱥᱮᱛᱟᱜ ᱨᱮ ᱦᱤᱡᱩᱜ ᱟᱭ ᱦᱩᱱᱟᱹᱝ, ᱡᱚᱛᱚ ᱦᱚᱲ ᱫᱟᱬᱟᱱ ᱞᱮ ᱥᱮᱱ ᱠᱚᱜᱼᱟ ᱟᱞᱮ ᱚᱲᱟᱜ, ᱵᱟᱝᱠᱷᱟᱱ ᱟᱹᱞᱤᱧ ᱵᱟᱨ ᱦᱚᱲ ᱞᱤᱧ ᱥᱮᱱ ᱞᱮᱱᱟ᱾ ᱟᱬᱜᱟᱛ ᱨᱮ ᱨᱩᱣᱟᱹᱲ ᱮᱱᱟᱞᱤᱧ, ᱚᱲᱟᱜ ᱨᱮᱦᱚᱸ ᱡᱚᱢᱟᱜ ᱠᱚ ᱨᱮᱰᱤ ᱞᱮᱜᱼᱟ ᱠᱚ, ᱢᱮᱱᱠᱷᱟᱱ ᱵᱟᱹᱞᱤᱧ ᱡᱚᱢ ᱛᱟᱨᱟ ᱞᱮᱜᱼᱟ᱾ ᱚᱲᱟᱜ ᱨᱮᱦᱚᱸ ᱠᱚ ᱨᱮᱰᱤᱜ ᱠᱟᱱᱟ, ᱚᱱᱟ ᱟᱹᱵᱤᱱ ᱵᱟᱠᱷᱨᱟ ᱡᱚᱢᱟᱜ ᱠᱚᱞᱮ ᱵᱮᱱᱟᱣ ᱞᱮᱜᱼᱟ ᱟᱨ ᱟᱹᱵᱤᱱ ᱜᱮ ᱵᱟᱹᱵᱤᱱ ᱦᱮᱡ ᱞᱮᱱᱟ᱾ ᱵᱟᱹᱵᱤᱱ ᱡᱚᱢ ᱛᱟᱨᱟ ᱞᱮᱜᱼᱟ᱾ ᱦᱮᱡ ᱢᱟᱞᱤᱧ ᱦᱮᱡ ᱞᱮᱱᱟ, ᱢᱮᱱᱠᱷᱟᱱ ᱡᱚᱢ ᱵᱟᱹᱞᱤᱧ ᱡᱚᱢ ᱛᱟᱨᱟ ᱞᱮᱜᱼᱟ᱾ ᱟᱡ ᱫᱚ ᱡᱚᱢ ᱞᱮᱜᱼᱟ ᱫᱟᱠᱟ ᱚᱵᱚᱥᱥᱚ ᱚᱲᱟᱜ ᱨᱮ, ᱵᱟᱥᱠᱮ ᱫᱟᱠᱟ ᱨᱮᱦᱚᱸ, ᱢᱮᱱᱠᱷᱟᱱ ᱤᱧ ᱵᱟᱹᱧ ᱡᱚᱢ ᱛᱟᱨᱟ ᱞᱮᱜᱼᱟ᱾ ᱡᱤᱞ ᱠᱚᱠᱚ ᱩᱛᱩ ᱞᱮᱜᱼᱟ ᱟᱹᱭᱩᱵ ᱡᱚᱠᱷᱚᱱ, 6ᱴᱟ 6:30 ᱥᱚᱢᱚᱭ ᱞᱤᱧ ᱨᱩᱣᱟᱹᱲ ᱮᱱᱟ᱾ ᱛᱟᱨᱯᱚᱨᱮ ᱨᱩᱣᱟᱹᱲ ᱠᱟᱛᱮ ᱱᱚᱰᱮ ᱦᱚᱸ ᱱᱟᱜ ᱪᱮᱫ ᱠᱚ ᱡᱚᱢᱟᱜ ᱠᱚᱠᱚ ᱵᱮᱱᱟᱣ ᱠᱟᱜ, ᱡᱚᱢ ᱠᱟᱛᱮ ᱱᱤᱛᱚᱝ ᱠᱚᱞᱠᱟᱛᱟ ᱱᱟᱜ ᱤᱧ ᱚᱰᱚᱠᱚᱜᱼᱟ᱾ ᱮᱠᱪᱩᱭᱮᱞᱤ ᱵᱟᱨᱤᱯᱟᱫᱟ ᱠᱷᱚᱱ ᱠᱚᱞᱠᱟᱛᱟ ᱥᱮᱱᱚᱜ ᱵᱟᱠᱷᱨᱟ ᱢᱟ ᱵᱚᱥ ᱴᱟᱭᱤᱢ ᱴᱮᱵᱤᱞ ᱠᱚ ᱵᱟᱲᱟᱭ ᱜᱤᱭᱟᱹᱧ, ᱢᱮᱱᱠᱷᱟᱱ ᱱᱚᱰᱮ ᱠᱷᱚᱱ ᱠᱚᱞᱠᱟᱛᱟ ᱥᱮᱱᱚᱜ ᱵᱟᱠᱷᱨᱟ ᱴᱨᱮᱱ ᱢᱟ ᱮᱰᱵᱷᱟᱱᱥ ᱛᱮ ᱵᱩᱠᱤᱝ ᱯᱟᱲᱟᱜᱼᱟ, ᱟᱨ ᱵᱚᱥ ᱠᱟᱛᱷᱟ ᱢᱟ ᱤᱫᱩ ᱪᱚ ᱢᱮᱱᱟᱜᱼᱟ ᱛᱤᱱ ᱨᱮ ᱵᱟᱹᱱᱩᱜᱼᱟ ᱵᱟᱹᱧ ᱵᱟᱲᱟᱭᱟ᱾ ᱛᱚ ᱥᱮᱱ ᱠᱟᱛᱮ ᱣᱮᱴ ᱱᱟᱦᱟᱜ ᱤᱧ, ᱵᱟᱝᱠᱷᱟᱱ ᱧᱮᱞ ᱱᱟᱦᱟᱜ ᱪᱮᱫ ᱞᱮᱠᱟ ᱱᱟᱦᱟᱜ ᱤᱧ ᱥᱮᱱᱚᱜᱼᱟ᱾ ᱱᱤᱛᱚᱝ ᱫᱟᱠᱟ ᱠᱚᱞᱮ ᱡᱚᱢᱟ ᱱᱟᱦᱟᱜ, ᱛᱟᱨᱯᱚᱨᱮ ᱟᱠᱚ ᱢᱟ ᱱᱟᱦᱟᱜ ᱠᱚ ᱛᱟᱦᱮᱱ ᱠᱟᱱᱟ, ᱤᱧ ᱫᱚ ᱱᱤᱦᱟᱹᱛᱤ ᱥᱮᱱ ᱦᱩᱭᱟᱹᱧᱟ, ᱪᱮᱫᱟᱜ ᱥᱮ ᱠᱳᱢᱯᱟᱱᱤ ᱠᱷᱚᱱ ᱟᱹᱰᱤ ᱜᱟᱱ ᱪᱷᱩᱴᱤᱧ ᱦᱟᱛᱟᱣ ᱟᱠᱟᱫᱼᱟ᱾ ᱱᱚᱣᱟ ᱢᱟᱲᱟᱝ ᱦᱚᱸ ᱠᱚᱢ ᱥᱮ ᱠᱚᱢ 15ᱴᱤ ᱜᱟᱱ ᱪᱷᱩᱴᱤ ᱦᱟᱛᱟᱣ ᱦᱩᱭ ᱟᱠᱟᱱ, ᱛᱚ ᱟᱨ ᱪᱷᱩᱴᱤ ᱵᱟᱭ ᱦᱟᱛᱟᱣ ᱥᱟᱱᱟᱧ ᱠᱟᱱᱟ ᱱᱤᱭᱟᱹ ᱢᱟᱱᱛᱷ ᱨᱮ, ᱢᱟᱱᱛᱷ ᱮᱱᱰ ᱠᱟᱱᱟ ᱮᱠ ᱨᱮ᱾ ᱟᱨ ᱪᱮᱫ, ᱚᱲᱟᱜ ᱥᱮᱫ ᱤᱧ ᱥᱮᱱ ᱞᱮᱱᱟ ᱵᱮᱥ ᱜᱮ, ᱱᱚᱰᱮ ᱦᱮᱡ ᱠᱟᱛᱮ ᱦᱚᱸ ᱠᱩᱫᱩᱢ ᱠᱚᱞᱮ ᱠᱩᱫᱩᱢ ᱵᱟᱲᱟᱭᱮᱫ ᱛᱟᱦᱮᱸᱫ᱾ ᱱᱚᱰᱮ ᱡᱟᱦᱟᱸ ᱞᱚᱠᱰᱟᱣᱩᱱ ᱨᱮ ᱤᱧ ᱥᱟᱞᱟᱜ ᱜᱤᱫᱽᱨᱟᱹ ᱠᱚᱠᱚ ᱡᱚᱴᱟᱜ ᱠᱟᱱ ᱛᱟᱦᱮᱸᱫ, ᱢᱟᱹᱭ ᱛᱟᱠᱚ ᱠᱚ, ᱡᱚᱛᱚ ᱦᱚᱲ ᱥᱟᱞᱟᱜ ᱫᱩᱲᱩᱵ ᱞᱮᱱᱟᱞᱮ ᱯᱩᱲᱤᱭᱟᱹ ᱥᱮᱫ ᱨᱮ᱾ ᱚᱱᱟ ᱠᱚᱫᱚ ᱵᱟᱹᱧ ᱵᱞᱚᱜᱤᱝ ᱟᱠᱟᱫᱼᱟ ᱚᱵᱚᱥᱥᱳᱭ, ᱪᱮᱫᱟᱜ ᱥᱮ ᱧᱩᱛ ᱨᱮ ᱡᱚᱛᱚ ᱦᱚᱲ ᱞᱮ ᱫᱩᱲᱩᱵ ᱞᱮᱱᱟ, ᱜᱟᱞᱢᱟᱨᱟᱣ ᱠᱟᱱ ᱛᱟᱦᱮᱸᱫ᱾ ᱛᱟᱨᱯᱚᱨᱮ ᱟᱨ ᱪᱮᱫ, ᱵᱮᱥ ᱜᱮ ᱮᱠᱥᱯᱤᱨᱤᱭᱮᱱᱥ ᱛᱟᱦᱮᱸᱱᱟ᱾ ᱚᱲᱟᱜ ᱛᱤᱧ ᱦᱮᱡ ᱮᱱᱟ, ᱫᱟᱬᱟ ᱠᱮᱜᱼᱟᱹᱧ ᱛᱟᱞᱟ ᱛᱟᱞᱟ, ᱚᱲᱟᱜ ᱛᱮ ᱦᱤᱡᱩᱜ ᱦᱚᱸ ᱫᱚᱨᱠᱟᱨ᱾ ᱛᱚ ᱨᱟᱹᱜᱤᱜ ᱨᱮᱦᱚᱸ ᱠᱚ ᱠᱤᱪᱷᱩ ᱴᱟᱭᱤᱢ ᱵᱟᱠᱷᱨᱟ, 5-6 ᱜᱷᱚᱱᱴᱟ ᱵᱟᱠᱷᱨᱟ ᱨᱮᱦᱚᱸ ᱦᱮᱡ ᱮᱱᱟᱹᱧ᱾ ᱟᱨ ᱪᱮᱫ, ᱧᱮᱞ ᱦᱟᱛᱟᱲ ᱯᱮ ᱱᱟᱦᱟᱜ ᱠᱳᱞᱠᱟᱛᱟ ᱫᱷᱟᱹᱵᱤᱡ ᱱᱚᱣᱟ ᱵᱞᱚᱜ ᱫᱚ ᱱᱟᱦᱟᱜ ᱯᱟᱞᱮ ᱤᱧ ᱵᱞᱚᱜᱤᱝᱟ ᱪᱮᱫ ᱞᱮᱠᱟ ᱨᱤᱧ ᱥᱮᱱᱚᱜ ᱠᱟᱱᱟ᱾ ᱛᱚ ᱱᱤᱛᱚᱜ ᱥᱮᱱᱚᱜ ᱠᱟᱹᱱᱟᱹᱧ ᱱᱟᱦᱟᱜ ᱩᱨᱢᱤᱞᱟ ᱛᱟᱹᱠᱤᱱ, ᱩᱨᱢᱤᱞᱟ ᱛᱟᱹᱠᱤᱱ ᱟᱹᱜᱩ ᱦᱚᱴᱚ ᱠᱤᱱ ᱦᱮᱡ ᱟᱠᱟᱱᱟ ᱰᱨᱚᱯ ᱵᱟᱠᱷᱨᱟ᱾ ᱮᱠᱪᱩᱭᱮᱞᱤ ᱨᱮ ᱱᱩᱠᱩᱧ ᱮᱲᱮ ᱟᱠᱟᱫ ᱠᱚᱣᱟ, 11:15 ᱨᱮ ᱵᱚᱥ ᱢᱮᱱᱟᱜ ᱛᱤᱧᱟᱹ᱾ ᱮᱠᱪᱩᱭᱮᱞᱤ ᱤᱧ ᱦᱚᱸ ᱵᱟᱹᱧ ᱵᱟᱲᱟᱭᱟ ᱵᱚᱥ ᱢᱮᱱᱟᱜᱼᱟ ᱪᱮ ᱵᱟᱝᱟ, ᱠᱷᱟᱹᱞᱤ ᱢᱤᱫ ᱦᱚᱲᱤᱧ ᱯᱷᱳᱱ ᱟᱫᱮ ᱛᱟᱦᱮᱸᱫ, ᱦᱚᱸ ᱵᱚᱥ ᱵᱷᱩᱵᱽᱱᱮᱥᱚᱨ ᱠᱷᱚᱱ 8ᱴᱟ ᱨᱮ ᱢᱤᱫᱴᱟᱝ ᱯᱟᱨᱚᱢᱮᱱᱟ᱾ ᱚᱲᱟᱜ ᱵᱟᱝᱟ, ᱵᱚᱥ ᱢᱮᱱᱟᱜ ᱜᱮᱭᱟ ᱦᱮᱞᱟ, ᱱᱩᱠᱩ ᱵᱚᱥ ᱢᱟ ᱯᱟᱨᱚᱢᱮᱱᱟ᱾ ᱧᱮᱞ ᱚᱠᱟᱨᱮ ᱫᱩᱲᱩᱵ ᱟᱠᱟᱱᱟᱭ᱾ ᱟᱨ ᱵᱚᱥ ᱯᱟᱨᱚᱢᱮᱱᱟ ᱛᱚ ᱢᱤᱫᱴᱟᱝ ᱵᱚᱥ ᱜᱮ ᱥᱮ ᱥᱮᱱ ᱮᱱᱟ᱾ 9ᱴᱟ ᱨᱮ ᱵᱚᱥ ᱯᱮᱭᱟ ᱦᱮᱡ ᱟᱠᱟᱱᱟ ᱦᱮᱞᱟ᱾ ᱛᱚ ᱦᱟᱱᱮ ᱦᱟᱱᱟ ᱦᱮᱡ ᱠᱟᱱᱟ ᱵᱚᱥ᱾ ᱚᱦᱚ᱾ ᱦᱳᱭ, ᱵᱚᱥ ᱱᱟᱦᱟᱜ ᱞᱮ ᱛᱟᱺᱜᱤ ᱟᱠᱟᱫ᱾ ᱵᱷᱟᱫᱨᱚᱠ ᱪᱟᱞᱟᱜ ᱢᱮ᱾ ᱟᱨ ᱦᱟᱱᱟᱛᱮ ᱵᱷᱟᱫᱨᱚᱠ ᱪᱟᱞᱟᱜ ᱢᱮ᱾ ᱟᱢ ᱫᱚ ᱪᱮᱫ ᱞᱮᱠᱟᱨᱮᱢ ᱵᱟᱲᱟᱭ ᱠᱮᱭᱟ? I think. I think, I think ᱦᱚᱸ, I think ᱵᱚᱥ ᱟᱭᱮᱜᱟ᱾ ᱠᱳᱞᱠᱟᱛᱟ ᱵᱚᱥ ᱫᱚ ᱡᱟᱹᱥᱛᱤ ᱵᱟᱭ ᱪᱟᱞᱟᱜᱼᱟ᱾ ᱡᱟᱹᱥᱛᱤ ᱜᱮ ᱪᱟᱞᱟᱜ᱾ ᱡᱟᱫᱟ ᱵᱟᱨᱤᱯᱟᱫᱟ ᱵᱟᱠᱷᱟᱱ ᱫᱚ ᱨᱟᱭᱨᱚᱝᱯᱩᱨ ᱵᱟᱠᱷᱟᱱ ᱫᱚ ᱴᱟᱴᱟ᱾ ᱦᱮᱸ, ᱴᱷᱤᱠ ᱜᱮᱭᱟ, ᱡᱟᱦᱟᱸ ᱥᱮᱫ ᱜᱮ ᱥᱮᱱᱚᱜ ᱤᱧ ᱦᱟᱸᱜ᱾ ᱮᱠᱪᱩᱭᱮᱞᱤ ᱠᱳᱞᱠᱟᱛᱟ ᱥᱮᱴᱮᱨ ᱟᱠᱟᱱᱟᱹᱧ᱾ ᱧᱤᱫᱟᱹ ᱟᱹᱰᱤ ᱢᱩᱥᱠᱤᱞ ᱛᱮ ᱦᱮᱡ ᱮᱱᱟᱹᱧ, ᱵᱚᱥ ᱨᱮᱭᱟᱜ ᱥᱤᱴ ᱵᱟᱹᱧ ᱧᱟᱢ ᱞᱮᱜᱼᱟ᱾ ᱯᱩᱨᱟᱹ ᱵᱚᱥ ᱞᱟᱛᱟᱨ ᱨᱮ ᱜᱤᱛᱤᱡ ᱠᱟᱛᱮᱧ ᱦᱮᱡ ᱮᱱᱟ, ᱡᱟᱦᱟᱸ ᱥᱤᱴ ᱛᱟᱞᱟ ᱨᱮ, ᱚᱸᱰᱮ ᱟᱹᱰᱤ ᱢᱩᱥᱠᱤᱞ᱾ ᱵᱟᱴ ᱤᱧ ᱦᱚᱸ ᱡᱟᱦᱟᱸ ᱞᱮᱠᱟᱱᱟᱜ ᱥᱤᱪᱩᱭᱮᱥᱚᱱ ᱨᱮᱜᱮ ᱮᱰᱡᱟᱥᱴ ᱫᱟᱲᱮᱭᱟᱜ ᱜᱤᱭᱟᱹᱧ᱾ ᱢᱮᱱᱠᱷᱟᱱ ᱥᱮᱛᱟᱜ ᱡᱚᱠᱷᱚᱱ ᱟᱨ ᱢᱤᱫᱴᱟᱝ ᱵᱚᱥ ᱛᱮ ᱦᱮᱡ ᱮᱱᱟᱹᱧ, ᱱᱤᱛᱚᱜ ᱱᱚᱰᱮ ᱵᱟᱜᱚᱣᱟᱴᱤ ᱨᱮ ᱢᱤᱱᱟᱹᱧᱟ᱾ ᱱᱚᱰᱮ ᱠᱷᱚᱱ ᱦᱟᱸᱜ ᱟᱨ ᱢᱤᱫᱴᱟᱝ ᱵᱚᱥ ᱛᱮ ᱦᱮᱡ ᱮᱱᱟ ᱨᱩᱢ ᱛᱮ᱾ ᱥᱮᱱ ᱠᱟᱛᱮ ᱪᱮᱫ ᱴᱟᱭᱤᱢ, ᱮᱠᱪᱩᱭᱮᱞᱤ ᱰᱤᱭᱩᱴᱤ ᱴᱟᱭᱤᱢ ᱦᱩᱭᱮᱱᱟ ᱱᱟᱦᱟᱜ, ᱡᱚᱢᱟᱜ ᱠᱚ ᱪᱮᱫ ᱠᱚ ᱦᱮᱱᱟᱜᱼᱟ ᱪᱮ ᱵᱟᱝᱟ, ᱵᱟᱝᱠᱷᱟᱱ ᱵᱟᱦᱨᱮ ᱠᱷᱚᱱ ᱜᱮ ᱱᱟᱦᱟᱜ ᱡᱚᱢᱟ᱾ ᱡᱚᱢ ᱠᱟᱛᱮ ᱱᱟᱦᱟᱜ ᱰᱤᱭᱩᱴᱤᱧ ᱥᱮᱱᱚᱜᱼᱟ᱾ ᱟᱨ ᱵᱟᱜᱚᱣᱟᱴᱤ ᱫᱚ ᱱᱚᱣᱟ ᱠᱟᱱᱟ, ᱱᱚᱣᱟ ᱮᱨᱤᱭᱟ᱾ ᱟᱨ ᱞᱟᱸᱜᱟ ᱟᱹᱰᱤ ᱫᱚᱢᱮ, ᱫᱚᱢᱮ ᱡᱳᱨᱤᱧ ᱵᱩᱡᱷᱟᱹᱣᱮᱫᱼᱟ᱾ ᱵᱚᱥ ᱢᱟ ᱦᱮᱡ ᱜᱮ ᱵᱟᱭ ᱦᱤᱡᱩᱜ ᱠᱟᱱᱟ, ᱵᱟᱝᱠᱷᱟᱱ ᱥᱤᱫᱷᱟᱹ ᱦᱩᱱᱟᱹᱝ ᱨᱩᱢ ᱛᱤᱧ ᱥᱮᱱᱚᱜᱼᱟ᱾ ᱟᱨ ᱪᱮᱫ ᱤᱧ ᱞᱟᱹᱭ ᱟᱯᱮᱭᱟ, ᱯᱩᱨᱟᱹ ᱦᱟᱞᱚᱛ ᱠᱷᱟᱨᱟᱯ᱾ 2 ᱫᱤᱱ ᱠᱚᱱᱴᱤᱱᱤᱭᱩ ᱴᱨᱟᱵᱷᱮᱞᱤᱝ, ᱟᱨ ᱚᱠᱟ ᱵᱚᱥ ᱛᱤᱧ ᱦᱮᱡ ᱮᱱᱟ, ᱚᱱᱟᱨᱮ ᱮᱥᱤ ᱵᱟᱭ ᱛᱟᱦᱮᱸ ᱞᱮᱱᱟ, ᱦᱚᱲ ᱯᱩᱨᱟᱹ ᱵᱷᱤᱲ᱾ ᱫᱮᱡᱚᱜ ᱡᱚᱠᱷᱚᱱ ᱫᱚ ᱚᱱᱠᱟ, "ᱦᱤᱡᱩᱜ ᱢᱮ, ᱦᱤᱡᱩᱜ ᱢᱮ", ᱤᱧ ᱫᱚ ᱚᱱᱟ ᱥᱤᱴ ᱠᱚ ᱢᱮᱱᱟᱜᱼᱟ, ᱯᱩᱨᱟᱹ ᱠᱷᱟᱹᱞᱤ ᱢᱮᱱᱟᱜᱼᱟ᱾ ᱫᱮᱡ ᱮᱱᱟᱹᱧ, ᱯᱩᱭᱥᱟᱹ ᱠᱚᱧ ᱮᱢ ᱦᱩᱭ ᱟᱫᱮᱭᱟ, ᱛᱟᱨᱯᱚᱨᱮ ᱢᱮᱛᱟᱹᱧ ᱠᱟᱱᱟ, "ᱫᱩ ᱵᱷᱤᱛᱟᱹᱨ ᱛᱮ ᱥᱮᱱᱚᱜ ᱢᱮ᱾" ᱧᱮᱞ ᱮᱭᱟᱹᱧ ᱥᱤᱴ ᱜᱮ ᱵᱟᱹᱱᱩᱜᱼᱟ᱾ ᱢᱮᱛᱟᱹᱧ, "ᱚᱠᱟᱨᱮ?" ᱞᱟᱛᱟᱨ ᱦᱚᱲ ᱠᱚ ᱜᱤᱛᱤᱡ ᱟᱠᱟᱱᱟ ᱯᱩᱨᱟᱹ ᱥᱤᱨᱤᱭᱟᱞ ᱠᱟᱛᱮ ᱱᱚᱝᱠᱟ᱾ ᱦᱮᱸ, ᱫᱩᱲᱩᱵ ᱮᱱᱟᱹᱧ, ᱫᱩᱲᱩᱵ ᱮᱱᱟᱹᱧ, ᱫᱩᱫᱲᱩᱢ ᱫᱩᱫᱲᱩᱢ ᱛᱮ ᱡᱟᱹᱯᱤᱫ ᱠᱮᱫᱟᱹᱧ ᱚᱸᱰᱮ ᱜᱮ᱾ ᱛᱟᱨᱯᱚᱨᱮ ᱧᱤᱫᱟᱹ 4ᱴᱟ ᱡᱚᱠᱷᱚᱱ ᱥᱤᱴ ᱤᱧ ᱧᱟᱢ ᱠᱮᱜᱼᱟ᱾ ᱟᱨ ᱛᱤᱱ ᱛᱤᱱ ᱡᱚᱠᱷᱚᱱ ᱫᱚ ᱚᱱᱠᱟ ᱥᱤᱪᱩᱭᱮᱥᱚᱱ ᱦᱤᱡᱩᱜ ᱜᱮᱭᱟ, ᱪᱮᱫ ᱮᱢ ᱪᱤᱠᱟᱹᱭᱟ? ᱟᱨ ᱦᱤᱡᱩᱜ ᱢᱟ ᱱᱤᱦᱟᱹᱛ ᱜᱮ ᱫᱚᱨᱠᱟᱨ ᱛᱟᱦᱮᱸ ᱞᱮᱱᱟ, ᱛᱚ ᱥᱮᱴᱮᱨ ᱮᱱᱟᱹᱧ, ᱚᱱᱟ ᱜᱮ ᱢᱟᱨᱟᱝ ᱠᱟᱛᱷᱟ᱾ ᱟᱨ ᱡᱟᱦᱟᱸ ᱛᱤᱱ ᱡᱚᱠᱷᱚᱱ ᱜᱮ ᱡᱟᱦᱟᱸ ᱛᱤᱱᱟᱹᱜ ᱴᱟᱨᱜᱮᱴ ᱠᱟᱜ, ᱡᱟᱦᱟᱸ ᱡᱟᱭᱜᱟ ᱥᱮᱴᱮᱨᱚᱜ, ᱤᱧ ᱫᱚ ᱥᱮᱴᱮᱨᱚᱜ ᱜᱤᱭᱟᱹᱧ, ᱵᱷᱟᱞᱮ ᱡᱟᱦᱟᱸ ᱞᱮᱠᱟ ᱛᱮᱜᱮ᱾ ᱛᱚ ᱫᱮᱞᱟ ᱵᱚᱱ ᱤᱧᱟᱹᱜ ᱨᱩᱢ ᱛᱮ᱾ ᱟᱨ ᱵᱟᱠᱷᱟᱱ ᱱᱚᱣᱟ ᱵᱷᱤᱰᱤᱭᱳ ᱫᱚ ᱱᱚᱰᱮ ᱜᱮ ᱱᱟᱦᱟᱜ ᱤᱧ ᱮᱱᱰᱟ᱾ ᱛᱚ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱮᱱᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱪᱮᱫ, ᱩᱨᱢᱤᱞᱟ ᱦᱟᱜ ᱪᱮᱱᱮᱞ ᱰᱤᱥᱠᱨᱤᱯᱥᱚᱱ ᱨᱮ ᱢᱮᱱᱟᱜᱼᱟ, ᱪᱮᱠ ᱟᱣᱩᱴ ᱯᱮ᱾ ᱟᱨ ᱪᱮᱫ, ᱯᱷᱮᱥᱵᱩᱠ ᱫᱚ ᱵᱟᱝᱟ, ᱤᱱᱥᱴᱟ ᱨᱮ ᱯᱷᱚᱞᱳᱭᱤᱧ ᱯᱮ, ᱞᱚᱵᱚ ᱦᱟᱸᱥᱫᱟ᱾ ᱵᱟᱭ ᱵᱟᱭ᱾